ᱟᱯᱮ ᱛᱷᱤᱨᱮᱱ ᱫᱚ᱾ ᱟᱞᱚᱯᱮ ᱛᱷᱤᱨᱟ, ᱟᱞᱚᱯᱮ ᱛᱷᱤᱨᱟ᱾ ᱨᱩᱭ ᱯᱮ, ᱞᱚᱜᱚᱱ ᱨᱩᱭ ᱯᱮ᱾ ᱢᱟᱥᱮ ᱠᱚᱢᱟ ᱞᱟᱡᱟ ᱯᱟᱲᱟ᱾ ᱛᱤᱱᱟᱹᱜ ᱨᱟᱹᱥᱠᱟᱹ ᱯᱩᱨᱟᱹᱧ ᱜᱩᱰᱟᱹᱣᱮᱫ ᱛᱟᱦᱮᱸ ᱯᱟᱨᱟ᱾ ᱦᱮᱸ, ᱚᱱᱠᱟ ᱯᱮ ᱛᱷᱤᱨ ᱠᱷᱟᱱ ᱜᱟᱱᱚᱜᱼᱟ? ᱭᱟ, ᱩᱱᱟᱹᱜ ᱜᱷᱟᱢᱟᱜᱷᱩᱨ ᱦᱚᱲ ᱠᱚ ᱧᱮᱞᱮᱫ ᱵᱚᱱᱟ᱾ ᱠᱚᱢᱟ ᱞᱟᱡᱟ ᱯᱟᱲᱟ ᱵᱩᱡᱷᱟᱹᱜ ᱠᱟᱱᱟ, ᱨᱟᱹᱥᱠᱟᱹ ᱵᱮᱲᱟ ᱨᱮ, ᱨᱟᱹᱥᱠᱟᱹ ᱛᱟᱠ ᱨᱮ ᱯᱮ ᱴᱟᱴᱠᱟ ᱯᱮ ᱛᱷᱤᱨ ᱠᱷᱟᱱ ᱫᱚ, ᱥᱴᱚᱯ ᱠᱷᱟᱱ ᱯᱮ᱾ ᱠᱚᱢᱟ ᱞᱟᱡᱟ ᱯᱟᱲᱟ᱾ ᱭᱟ, ᱩᱱᱟᱹᱜ ᱥᱟᱺᱜᱤᱧ ᱠᱷᱚᱱ ᱵᱚ ᱦᱮᱡ ᱟᱠᱟᱱᱟ ᱯᱟᱨᱟ᱾ ᱟᱨ ᱱᱚᱝᱠᱟ ᱡᱩᱫᱤ ᱫᱤᱥᱚᱢ ᱦᱚᱲ ᱠᱚ ᱧᱮᱞ ᱵᱚᱱᱟ, ᱴᱟᱴᱠᱟ ᱵᱚ ᱛᱷᱤᱨᱮᱜᱼᱟ, ᱴᱟᱴᱠᱟ ᱵᱚ ᱵᱚᱱᱫᱮᱜᱼᱟ, ᱟᱨ ᱥᱟᱺᱜᱤᱧ ᱥᱟᱺᱜᱤᱧ ᱠᱚ ᱤᱫᱤ ᱵᱚᱱᱟ᱾ ᱢᱟ, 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 ᱨᱩᱭ ᱯᱮ, ᱨᱩᱭ ᱯᱮ, ᱢᱟ᱾ ᱪᱮᱫ? ᱥᱟᱱᱟᱢ ᱠᱚ ᱡᱚᱦᱟᱨ᱾ ᱥᱟᱶᱛᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ ᱟᱨ ᱵᱟᱝᱢᱟ ᱜᱚᱢᱠᱮ ᱠᱚ, ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱞᱟᱜ ᱡᱚᱲᱟᱣ ᱡᱚᱯᱲᱟᱣ ᱛᱟᱦᱮᱸ ᱞᱟᱹᱜᱤᱫ ᱛᱮ ᱠᱩᱨᱩᱢᱩᱴᱩ ᱨᱤᱠᱟᱹ ᱪᱮᱥᱴᱟᱭ ᱛᱟᱵᱚᱱ ᱯᱮ᱾ ᱟᱯᱮ ᱠᱚ ᱛᱟᱞᱟᱛᱮ, ᱟᱯᱮ ᱠᱚ ᱥᱟᱢᱟᱝ ᱛᱮ ᱟᱹᱰᱤ ᱩᱥᱟᱹᱨᱟ ᱟᱹᱰᱤ ᱞᱚᱜᱚᱱ ᱦᱤᱡᱩᱜ ᱠᱟᱱᱟ ᱢᱤᱫ ᱜᱷᱟᱢᱟᱜᱷᱳᱲ, ᱡᱟᱦᱟᱸ ᱫᱚ ᱠᱷᱟᱹᱧᱪᱤ ᱨᱮᱱᱟᱜ ᱵᱮᱱᱟᱣ ᱴᱟᱢᱟᱠ ᱚᱨ ᱴᱟᱴᱟ ᱜᱩᱦᱩᱲ ᱜᱩᱵᱟᱝ ᱟᱛᱮ ᱥᱟᱶᱛᱟ ᱥᱚᱢᱟᱡᱽ ᱤᱫᱤ ᱠᱟᱛᱮ ᱵᱟᱨ ᱢᱚᱪᱟ ᱠᱟᱛᱷᱟ ᱟᱯᱮ ᱠᱚ ᱛᱟᱞᱟᱛᱮᱧ ᱟᱹᱜᱩᱭ ᱛᱟᱵᱚᱱᱟ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱥᱟᱶᱛᱟ ᱥᱚᱢᱟᱡᱽ ᱨᱮᱱᱟᱜ ᱠᱟᱛᱷᱟ ᱢᱮᱱ ᱞᱮᱠᱷᱟᱱ ᱤᱧ ᱠᱷᱚᱱ ᱰᱷᱮᱨ, ᱤᱧ ᱠᱷᱚᱱ ᱵᱟᱹᱲᱛᱤ ᱟᱯᱮ ᱥᱟᱱᱟᱢ ᱠᱚᱯᱮ ᱵᱟᱲᱟᱭ ᱟᱠᱟᱫ ᱛᱟᱵᱚᱱᱟ᱾ ᱛᱚᱵᱮ ᱟᱯᱮ ᱠᱚᱣᱟᱜ ᱠᱚᱢᱮᱱᱴ, ᱟᱯᱮ ᱠᱚᱣᱟᱜ ᱛᱮᱞᱟ ᱟᱸᱡᱚᱢ ᱠᱟᱛᱮ ᱥᱟᱶᱛᱟ ᱤᱫᱤ ᱠᱟᱛᱮ, ᱥᱚᱢᱟᱡᱽ ᱤᱫᱤ ᱠᱟᱛᱮ ᱤᱧ ᱦᱚᱸ ᱥᱮᱪᱮᱫ ᱟᱹᱠᱤᱞ ᱜᱮᱭᱟᱱᱤᱧ ᱟᱨᱡᱟᱣ ᱡᱚᱝᱟ, ᱡᱟᱦᱟᱸᱛᱮ ᱚᱱᱟ ᱤᱫᱤ ᱠᱟᱛᱮ ᱤᱧᱟᱹᱜ ᱢᱚᱪᱟ ᱥᱮᱫ ᱠᱷᱚᱱ ᱟᱯᱮ ᱠᱚ ᱛᱟᱞᱟᱛᱮ ᱟᱣᱟᱡᱽ ᱟᱲᱟᱝ ᱥᱮᱴᱮᱨᱚᱜᱼᱟ, ᱞᱩᱛᱩᱨ ᱨᱮ ᱛᱟᱠᱮᱨᱚᱜᱼᱟ᱾ ᱥᱟᱶᱛᱟ ᱨᱮᱱᱟᱜ ᱛᱩᱢᱫᱟᱜ ᱴᱟᱢᱟᱠ ᱨᱤᱦᱤᱲ ᱵᱤᱫᱤᱲ ᱡᱟᱦᱟᱸ ᱞᱮᱠᱟ ᱥᱟᱰᱮ ᱛᱟᱨᱠᱚ ᱞᱮᱱᱠᱷᱟᱱ ᱫᱤᱥᱚᱢ ᱦᱚᱲ ᱠᱚ ᱟᱛᱮᱱᱟ, ᱚᱱᱠᱟᱜᱮ ᱫᱮ ᱤᱧᱟᱹᱜ ᱟᱣᱟᱡᱽ ᱟᱲᱟᱝ ᱟᱛᱮᱱ ᱞᱟᱹᱜᱤᱫ, ᱤᱧᱟᱹᱜ ᱪᱮᱱᱮᱞ ᱥᱟᱞᱟᱜ ᱡᱚᱯᱲᱟᱣ ᱛᱟᱦᱮᱱ ᱞᱟᱹᱜᱤᱫ ᱫᱮ ᱠᱩᱨᱩᱢᱩᱴᱩ ᱨᱤᱠᱟᱹᱭ ᱛᱟᱵᱚᱱ ᱯᱮ᱾ ᱟᱹᱰᱤ ᱩᱥᱟᱹᱨᱟ, ᱟᱹᱰᱤ ᱞᱚᱜᱚᱱ ᱠᱷᱟᱹᱧᱪᱤ ᱨᱮᱱᱟᱜ ᱵᱮᱱᱟᱣ ᱴᱟᱢᱟᱠ ᱜᱩᱦᱩᱲ ᱜᱩᱵᱟᱹᱝ ᱛᱟᱞᱟᱛᱮ ᱟᱯᱮ ᱠᱚ ᱥᱟᱢᱟᱝ ᱛᱮᱧ ᱦᱤᱡᱩᱜᱼᱟ ᱟᱹᱰᱤ ᱞᱚᱜᱚᱱ ᱛᱮ᱾ ᱢᱟ ᱮᱱᱠᱷᱟᱱ ᱥᱟᱱᱟᱢ ᱠᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱱᱚᱣᱟ ᱵᱷᱤᱰᱤᱭᱳ ᱧᱮᱞ ᱟᱨ ᱠᱷᱟᱹᱧᱪᱤ ᱨᱮᱱᱟᱜ ᱵᱮᱱᱟᱣ ᱴᱟᱢᱟᱠ ᱥᱟᱰᱮ ᱟᱸᱡᱚᱢ ᱟᱛᱮᱱ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚ ᱡᱚᱦᱟᱨ᱾